ᱱᱤᱛᱚᱜ ᱫᱚ ᱢᱤᱪᱷᱤᱞ ᱮᱦᱚᱵ ᱟᱠᱟᱱᱟ ᱮᱠᱫᱚᱢ ᱡᱟᱫᱚᱵᱯᱩᱨ ᱤᱭᱩᱱᱤᱵᱷᱟᱨᱥᱤᱴᱤ ᱨᱮᱱᱟᱜ ᱦᱚᱨ ᱫᱷᱟᱨᱮ ᱫᱷᱟᱨᱮ ᱛᱮ 8B ᱠᱷᱚᱡ ᱯᱩᱨᱟᱹ ᱡᱚᱦᱟᱨ, ᱤᱧᱟᱹᱜ ᱧᱩᱛᱩᱢ ᱫᱚ ᱥᱩᱯᱚᱨᱱᱟ ᱢᱩᱨᱢᱩ᱾ ᱤᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱳᱞᱠᱟᱛᱟ ᱡᱮᱞᱟ ᱠᱚᱢᱤᱴᱤ ᱨᱮᱱ ᱯᱨᱮᱥᱤᱰᱮᱱᱴ᱾ ᱟᱪᱪᱷᱟ, ᱛᱮᱦᱮᱧ ᱱᱚᱜᱼᱚᱭ ᱡᱮ ᱯᱮ ᱢᱤᱪᱷᱤᱞ ᱮᱫᱟ, ᱱᱚᱣᱟ ᱫᱚ ᱪᱮᱫ ᱠᱷᱟᱹᱛᱤᱨ ᱛᱮ ᱯᱮ ᱢᱤᱪᱷᱤᱞ ᱮᱫᱟ? ᱛᱮᱦᱮᱧ ᱢᱤᱪᱷᱤᱞ ᱨᱮᱱᱟᱜ ᱯᱮᱭᱟ ᱠᱟᱨᱚᱱ ᱢᱮᱱᱟᱜᱼᱟ᱾ ᱯᱳᱭᱞᱳ ᱦᱩᱭᱩᱜ ᱠᱟᱱᱟ, ᱯᱚᱨ ᱯᱚᱨ ᱯᱮ ᱫᱤᱱ ᱥᱟᱱᱛᱟᱲ ᱜᱤᱫᱽᱨᱟᱹ ᱪᱚᱴ ᱨᱮ ᱡᱟᱦᱟᱸ ᱱᱟᱦᱟᱪᱟᱨ ᱪᱟᱞᱟᱜ ᱠᱟᱱᱟ, ᱯᱳᱭᱞᱳ ᱦᱩᱭ ᱠᱟᱱᱟ ᱯᱩᱨᱩᱞᱤᱭᱟᱹ ᱵᱚᱲᱜᱮᱨᱤᱭᱟ ᱨᱮ ᱯᱨᱚᱫᱷᱟᱱ ᱥᱤᱠᱠᱷᱚᱠ ᱥᱴᱩᱰᱮᱱᱴ ᱮ ᱥᱤᱞᱚᱛᱟᱦᱟᱱᱤ ᱠᱟᱫᱮᱭᱟ᱾ ᱫᱚᱥᱟᱨ ᱫᱚ ᱯᱟᱛᱨᱚᱥᱟᱭ ᱨᱮ, ᱚᱸᱰᱮ ᱦᱚᱸ ᱢᱤᱫ ᱱᱟᱵᱟᱞᱤᱠᱟ ᱠᱩᱲᱤ ᱜᱤᱫᱽᱨᱟᱹ᱾ ᱛᱮᱥᱟᱨ ᱨᱟᱢᱯᱩᱨ ᱦᱟᱴ ᱨᱮ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱩᱫᱷᱩ ᱱᱟᱦᱟᱪᱟᱨ ᱫᱚ ᱵᱟᱝ, ᱩᱱᱤ ᱠᱚ ᱜᱚᱡ ᱠᱟᱫᱮᱭᱟ᱾ ᱟᱨ ᱮᱛᱚ ᱵᱤᱪᱷᱨᱤ ᱵᱷᱟᱵ ᱛᱮᱠᱚ ᱜᱚᱡ ᱠᱟᱫᱮᱭᱟ, ᱟᱭᱟᱜ ᱦᱚᱲᱢᱚ ᱯᱤᱥ ᱯᱤᱥ ᱠᱟᱫᱟ ᱠᱚ᱾ ᱱᱤᱛ ᱦᱚᱸ ᱞᱟᱛᱟᱨ ᱨᱮᱱᱟᱜ ᱯᱟᱨᱴ ᱯᱩᱞᱤᱥ ᱦᱚᱸ ᱟᱹᱣᱨᱤ ᱠᱚ ᱯᱟᱸᱡᱟ ᱧᱟᱢᱟ᱾ ᱪᱮᱫ ᱯᱮ ᱠᱚᱭ ᱠᱟᱱᱟ? ᱟᱞᱮ ᱞᱮ ᱠᱚᱭ ᱠᱟᱱᱟ, ᱱᱚᱣᱟ ᱡᱟ ᱯᱮᱭᱟ ᱜᱷᱚᱴᱚᱱᱟ ᱜᱷᱚᱴᱟᱣ ᱠᱟᱱᱟ, ᱩᱱᱠᱩ ᱡᱟᱦᱟᱸᱭ ᱫᱳᱥᱤ ᱠᱟᱱᱟ ᱠᱚ, ᱟᱥᱚᱞ ᱫᱳᱥᱤ ᱯᱟᱸᱡᱟ ᱩᱰᱩᱠ ᱠᱟᱛᱮ ᱡᱮᱱᱚ ᱥᱟᱥᱛᱤ ᱠᱚ ᱧᱟᱢ ᱢᱟ᱾ ᱟᱪᱪᱷᱟ, ᱱᱚᱜᱼᱚᱭ ᱡᱮ ᱡᱟᱦᱟᱱᱟᱜ ᱰᱤᱯᱷᱟᱨᱮᱱᱥ ᱠᱤᱢ ᱵᱩᱡᱷᱟᱹᱣ ᱫᱟᱲᱮᱭᱟᱜ ᱠᱟᱱᱟ ᱡᱮ ᱥᱟᱱᱛᱟᱲ ᱯᱮᱭᱟ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱠᱟᱱᱟ, ᱢᱮᱱᱠᱷᱟᱱ ᱫᱤᱠᱩ ᱥᱟᱞᱟᱜ ᱥᱟᱱᱛᱟᱲᱟᱜ ᱠᱳᱱᱳ ᱯᱷᱟᱨᱟᱠ? ᱚᱵᱚᱥᱥᱳᱭ ᱯᱷᱟᱨᱟᱠ ᱢᱮᱱᱟᱜᱼᱟ᱾ ᱢᱤᱫ ᱥᱮᱨᱢᱟ ᱞᱟᱦᱟ ᱠᱳᱞᱠᱟᱛᱟ ᱪᱮᱛᱟᱱ ᱨᱮ ᱢᱤᱫᱴᱟᱝ ᱤᱱᱥᱴᱤᱴᱤᱭᱩᱥᱚᱱ ᱨᱮ ᱢᱤᱫᱴᱟᱝ ᱠᱩᱲᱤ ᱜᱤᱫᱽᱨᱟᱹ ᱪᱚᱴ ᱨᱮ ᱡᱚᱠᱷᱚᱱ ᱱᱟᱦᱟᱪᱟᱨ ᱦᱩᱭ ᱞᱮᱱᱟ, ᱥᱩᱫᱷᱩ ᱠᱳᱞᱠᱟᱛᱟ ᱫᱚ ᱵᱟᱝ, ᱜᱚᱴᱟ ᱵᱷᱟᱨᱚᱛᱵᱚᱨᱥᱚ, ᱟᱢᱮᱨᱤᱠᱟ, ᱡᱟᱦᱟᱸ ᱨᱮ ᱡᱟᱦᱟᱸ ᱨᱮ ᱫᱤᱠᱩ ᱠᱚ ᱛᱟᱦᱮᱸ ᱠᱟᱱᱟ, ᱡᱷᱚᱛᱚ ᱠᱚ ᱨᱚᱲ ᱞᱮᱫᱟ᱾ ᱢᱮᱱᱠᱷᱟᱱ ᱛᱮᱦᱮᱧ ᱱᱚᱣᱟ ᱯᱮᱭᱟ ᱡᱟᱭᱜᱟ, ᱯᱚᱥᱪᱤᱢ ᱵᱚᱝᱜᱚ ᱨᱮ ᱯᱮᱭᱟ ᱰᱤᱥᱴᱨᱤᱠᱴ ᱨᱮ ᱢᱤᱫᱴᱟᱝ ᱠᱩᱲᱤ ᱜᱤᱫᱽᱨᱟᱹ, ᱯᱮᱭᱟ ᱠᱩᱲᱤ ᱜᱤᱫᱽᱨᱟᱹ ᱥᱟᱶ ᱡᱟᱦᱟᱸ ᱵᱟᱹᱲᱤᱡ ᱡᱤᱱᱤᱥ ᱦᱩᱭᱱᱟ, ᱛᱤᱱᱟᱹᱜ ᱥᱟᱱᱛᱟᱲ ᱠᱚ ᱨᱚᱲ ᱠᱮᱫᱟ? ᱤᱧᱟᱹᱜ ᱠᱩᱠᱞᱤ ᱫᱚ ᱱᱚᱰᱮ ᱜᱮ, ᱚᱠᱚᱭ ᱵᱟᱠᱚ ᱨᱚᱲ ᱠᱟᱫᱟ? আচ্ছা, আজকে আপনারা কেন এই মিছিলে এসেছেন? আজকে আমরা কলকাতা জেলার যাদবপুর 8B bus stand থেকে একটা মিছিল শুরু করেছি। আমরা যাব হচ্ছে যাদবপুর থানা, সেখানে আমরা ডেপুটেশন দেবো। আজকে যে মূল মোটিভটা আমাদের, সেটা হচ্ছে সমগ্র পশ্চিমবঙ্গে শুধু আদিবাসী নয়, সমস্ত কন্যা, ছাত্রী এবং মহিলাদের নিরাপত্তা সুরক্ষিত করতে হবে। সেই কারণে আমরা আজকে ডিআইজির কাছে আমাদের যিনি পুলিশ কর্তা, তার কাছে চিঠি দেবো থ্রু যাদবপুর থানা। আমরা কিছু ঘটনা ইতিমধ্যে সোশ্যাল মিডিয়ার মাধ্যমে বা টিভি চ্যানেলের মাধ্যমে জানতে পেরেছি যে এক হচ্ছে পুরুলিয়াতে, পুরুলিয়া বরগড়িয়া স্কুলে, সেখানে শিক্ষক সেখানে কতগুলি ছাত্রীদের, প্রায় পাঁচ থেকে ছজন ছাত্রীদের শ্লীলতাহানি করেছে। এছাড়া সেম ঘটনা দেখতে পাওয়া গেছে, যেটা হচ্ছে বাঁকুড়ার পাত্রসায়রে, সেখানে একটা উচ্চ মাধ্যমিক পরীক্ষার্থী শ্লীলতাহানি করা হয়েছে। এবং ঠিক আরেকটা ঘটনা তার কিছুদিন পরে আমরা জানতে পারি যে সেটা হচ্ছে রামপুরহাট বীরভূমের, সেখানে একটি ক্লাস সপ্তম শ্রেণীর কন্যা সন্তান, তিনি ছাত্রী একজন, তিনি স্কুল থেকে একজন টিউশন টিচারের কাছে পড়তে গেছেন, স্কুলেরই টিচার ছিলেন তিনি, শিক্ষক, তিনি তাকে ধর্ষণ করে, খুন করে তার বডি তিন টুকরো চার টুকরো করে নদী পুকুরে ভাসিয়ে দিয়েছিলেন। তো আমরা এই যে আজকে আমাদের ছাত্রছাত্রীরা বা ছাত্রীরা, কন্যারা, আমাদের বাড়ির মেয়ে বোনেরা যে একেবারে সুরক্ষিত নেই, শিক্ষক যেটা একটা খুব সম্মানীয় একটা পোস্ট, যারা আমাদের সমাজকে বাঁচতে শেখায়, যারা ছাত্রছাত্রীদের শেখায় যে আমাদের কি করা উচিত, কি করা উচিত না, মানুষের মতো মানুষ তৈরি করতে সাহায্য করে যে শিক্ষক, সেই শিক্ষকের নামে আজকে কলঙ্ক। এই শিক্ষকের ওপর যে ভরসা চলে গেছে। আমাদের কয়েকটা দাবি রয়েছে। এক হচ্ছে যে পুরো রাজ্যে কন্যা সন্তান যারা রয়েছে বা আমাদের মহিলা যারা রয়েছে, তাদের একটা মানে সুনিশ্চিত একটা নিরাপত্তা করতে হবে। এবং এই যে আমাদের যে শিক্ষক এই কাজ করেছে, আমাদের একটি ছোট বোনকে মেরে, ধর্ষণ করে মেরে, খুন করে কেটে ফাঁসি দিয়েছে, তার অবিলম্বে ফাঁসি চাই। অন্য কোনো যাবজ্জীবন কারাদণ্ড ফন্ড আমরা বুঝি না, আমাদের একটাই দণ্ড জানি আমরা, মৃত্যুদণ্ড। যে আমাদের বোনটা হারিয়ে গেছে, তো আমাদের মনে হচ্ছে ওই শিক্ষকের আর বাঁচার অধিকার নেই। একটাই দাবি, মৃত্যুদণ্ড, আমাদের ফাঁসি চাই। হবে। ᱟᱢ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱨᱮᱥᱤᱰᱮᱱᱴ᱾ ᱛᱮᱦᱮᱧ ᱱᱚᱣᱟ ᱡᱟᱫᱚᱵᱯᱩᱨ ᱤᱭᱩᱱᱤᱵᱷᱟᱨᱥᱤᱴᱤ ᱨᱮᱱᱟᱜ ᱜᱮᱴ ᱥᱟᱢᱟᱝ ᱨᱮ 8B ᱠᱷᱚᱱ ᱱᱚᱰᱮ ᱪᱮᱫ ᱞᱟᱹᱜᱤᱫ ᱯᱮ ᱢᱤᱪᱷᱤᱞᱮᱫ ᱛᱟᱵᱚᱱᱟ? ᱦᱮᱸ, ᱱᱚᱰᱮ ᱫᱚ ᱵᱟᱰᱟᱭ ᱜᱮᱭᱟ ᱯᱮ, ᱵᱮᱥ ᱠᱚᱴᱟ ᱫᱤᱱ ᱫᱷᱚᱨᱮ ᱟᱵᱚ ᱥᱳᱥᱟᱞ ᱢᱤᱰᱤᱭᱟ, ᱯᱮᱯᱟᱨ ᱨᱮ ᱮᱵᱚᱝ ᱵᱤᱵᱷᱤᱱᱱᱚ ᱡᱟᱭᱜᱟ ᱨᱮ ᱟᱵᱚ ᱟᱹᱫᱤᱵᱟᱹᱥᱤ ᱛᱤᱨᱞᱟᱹ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱟᱨ ᱚᱱᱟ ᱤᱫᱤ ᱠᱟᱛᱮ ᱯᱮ ᱧᱮᱞ ᱟᱠᱟᱫ ᱛᱟᱵᱚᱱᱟ᱾ ᱛᱚ ᱟᱹᱰᱤ ᱱᱤᱨᱜᱷᱤᱱ ᱡᱟᱦᱟᱸ ᱜᱷᱚᱴᱚᱱᱟ, ᱚᱱᱟ ᱫᱚ ᱦᱩᱭᱩᱜ ᱠᱟᱱᱟ ᱨᱟᱢᱯᱩᱨ ᱦᱟᱴ ᱨᱮ ᱨᱟᱢᱯᱩᱨ ᱦᱟᱴ ᱨᱮᱱᱟᱜ ᱢᱤᱫ ᱵᱤᱫᱽᱫᱟᱹᱜᱟᱲ ᱨᱮᱱ ᱢᱤᱫᱴᱮᱱ ᱢᱟᱹᱭ, ᱦᱩᱰᱤᱧ ᱢᱟᱹᱭ, ᱩᱱᱤ ᱟᱭᱟᱜ ᱥᱠᱩᱞ ᱨᱮᱱ ᱜᱮ ᱢᱤᱫᱴᱮᱱ ᱢᱟᱪᱮᱫ, ᱩᱱᱤ ᱢᱤᱫᱴᱮᱱ ᱟᱡ ᱴᱤᱭᱩᱥᱤᱱᱤ ᱯᱟᱲᱦᱟᱣ ᱧᱩᱛᱩᱢ ᱛᱮ ᱩᱱᱤ ᱤᱫᱤ ᱞᱮᱫᱮᱭᱟᱭ ᱯᱟᱨᱚᱢᱮᱱ 28 ᱛᱟᱹᱨᱤᱠᱷ, ᱯᱟᱨᱚᱢᱮᱱ ᱪᱟᱸᱫᱚ 28 ᱛᱟᱹᱨᱤᱠᱷ᱾ ᱟᱨ ᱩᱱ ᱠᱷᱚᱱ 20 ᱫᱤᱱ, 20 ᱫᱤᱱ ᱦᱟᱹᱵᱤᱡ ᱩᱱᱤ ᱟᱨ ᱟᱫ ᱮ ᱛᱟᱦᱮᱸ ᱠᱟᱱᱟ᱾ ᱚᱱᱟ ᱛᱟᱭᱱᱚᱢ ᱩᱱᱤ ᱠᱚ ᱧᱟᱢ ᱟᱠᱟᱫᱮᱭᱟ᱾ ᱟᱨ ᱩᱱᱤ ᱢᱟᱪᱮᱫ, ᱩᱱᱤ ᱛᱤᱨᱞᱟᱹ ᱡᱟᱦᱟᱸᱭ ᱫᱚ ᱦᱩᱰᱤᱧ ᱢᱟᱹᱭ, ᱩᱱᱤ ᱢᱟᱹᱭ ᱟᱨ ᱯᱮ ᱯᱩᱱ ᱠᱷᱟᱫᱤ ᱠᱟᱛᱮ ᱩᱱᱤ ᱢᱤᱫᱴᱮᱱ ᱟᱨ ᱜᱟᱰᱟ ᱫᱷᱟᱨᱮ ᱨᱮ ᱜᱤᱰᱤ ᱟᱠᱟᱫᱮᱭᱟ᱾ ᱛᱚ ᱱᱚᱜᱼᱚ ᱱᱟ ᱱᱤᱨᱜᱷᱤᱱ ᱜᱷᱚᱴᱚᱱᱟ ᱥᱟᱶ ᱥᱟᱶᱛᱮ ᱵᱟᱸᱠᱩᱲᱟ ᱨᱮᱱᱟᱜ ᱜᱷᱚᱴᱚᱱᱟ, ᱯᱟᱛᱨᱚ ᱥᱟᱦᱮᱨ ᱨᱮ ᱢᱤᱫᱴᱮᱱ ᱛᱤᱨᱞᱟᱹ ᱡᱟᱦᱟᱸᱭ ᱫᱚ 12 ᱪᱟᱱᱟᱪ ᱨᱮ ᱯᱟᱲᱦᱟᱜ ᱠᱟᱱ ᱛᱟᱦᱮᱸᱫ, ᱩᱱᱤ ᱛᱤᱨᱞᱟᱹ ᱢᱤᱫᱴᱮᱱ ᱟᱨ ᱫᱩᱥᱠᱨᱤᱛᱤ ᱴᱷᱮᱱ ᱩᱱᱤ ᱦᱚᱸ ᱥᱤᱞᱛᱟᱹᱦᱟᱹᱱᱤ ᱨᱮᱱᱟᱜ ᱥᱮ ᱫᱷᱚᱨᱥᱚᱱ ᱨᱮᱱᱟᱜ ᱠᱚ ᱪᱮᱥᱴᱟ ᱞᱮᱫᱟ᱾ ᱟᱨ ᱢᱤᱫᱴᱮᱱ ᱵᱚᱲᱜᱟᱹᱲᱤᱭᱟᱹ ᱦᱟᱭ ᱥᱠᱩᱞ ᱨᱮ ᱟᱵᱚ ᱵᱚᱱ ᱟᱸᱡᱚᱢ ᱟᱠᱟᱫ ᱜᱮᱭᱟ, ᱵᱚᱲᱜᱟᱹᱲᱤᱭᱟᱹ ᱦᱟᱭ ᱥᱠᱩᱞ ᱨᱮ ᱟᱨ ᱢᱤᱫᱴᱮᱱ ᱦᱳᱥᱴᱮᱞ, ᱟᱨ ᱚᱱᱟ ᱦᱳᱥᱴᱮᱞ ᱨᱮ, ᱠᱩᱲᱤ ᱜᱤᱫᱽᱨᱟᱹ ᱦᱳᱥᱴᱮᱞ ᱨᱮ, ᱟᱨ ᱡᱟᱦᱟᱸ ᱫᱚ ᱚᱸᱰᱮ ᱨᱮᱱ ᱜᱮ ᱢᱤᱫᱴᱮᱱ ᱢᱟᱪᱮᱫ ᱟᱨ ᱟᱹᱰᱤ ᱫᱤᱱ ᱫᱷᱩᱨᱤᱭᱟᱹ ᱚᱸᱰᱮ ᱩᱱᱠᱩ ᱟᱨ ᱢᱟᱹᱭ ᱛᱟᱠᱚ ᱱᱟᱱᱟ ᱦᱩᱱᱟᱹᱨ ᱵᱷᱟᱵᱛᱮ ᱩᱱᱤ ᱦᱚᱦᱚ ᱤᱫᱤ ᱠᱟᱛᱮ ᱟᱭᱟᱜ ᱚᱲᱟᱜ ᱨᱮ, ᱠᱣᱟᱴᱟᱨ ᱨᱮ, ᱟᱨ ᱩᱱᱠᱩᱭ ᱵᱤᱵᱷᱤᱱᱱᱚ ᱨᱚᱠᱚᱢ ᱵᱷᱟᱵᱮ ᱩᱛᱛᱮᱡᱤᱛᱚ ᱠᱚ ᱛᱟᱦᱮᱱᱮ, ᱟᱨ ᱩᱱᱠᱩᱭ ᱵᱤᱵᱷᱤᱱᱱᱚ ᱨᱚᱠᱚᱢ ᱡᱳᱣᱱᱚ ᱟᱨ ᱵᱟᱹᱲᱤᱡ ᱱᱟᱦᱟᱪᱟᱨᱮ ᱪᱟᱞᱟᱣᱮᱫ ᱛᱟᱦᱮᱱ᱾ ᱚᱱᱟ ᱤᱫᱤ ᱠᱟᱛᱮ ᱜᱮ ᱛᱮᱦᱮᱧ ᱱᱚᱣᱟ ᱡᱟᱫᱚᱵᱯᱩᱨ ᱨᱮ, ᱡᱟᱦᱟᱸ ᱫᱚ ᱱᱚᱣᱟ 8B bus stand ᱠᱷᱚᱱ ᱮᱦᱚᱵ ᱟᱠᱟᱱᱟ, ᱟᱨ ᱡᱟᱦᱟᱸ ᱛᱷᱟᱱᱟ, ᱡᱟᱫᱚᱵᱯᱩᱨ ᱛᱷᱟᱱᱟ ᱠᱷᱚᱱ ᱦᱮᱡ ᱠᱟᱛᱮ ᱱᱤᱛᱚᱜ ᱫᱚ ᱟᱨ ᱡᱟᱦᱟᱸ ᱡᱟᱫᱚᱵᱯᱩᱨ ᱤᱭᱩᱱᱤᱵᱷᱟᱨᱥᱤᱴᱤ ᱨᱮᱱᱟᱜ ᱡᱟᱦᱟᱸ 4 ᱱᱚᱢᱵᱚᱨ ᱜᱮᱴ, ᱟᱨ ᱚᱱᱟ ᱥᱩᱨ ᱠᱚᱨᱮ ᱱᱚᱣᱟ ᱱᱤᱛᱚᱜ ᱱᱚᱣᱟ ᱢᱤᱪᱷᱤᱞ, ᱟᱨ ᱡᱟᱦᱟᱸ ᱨᱟᱸᱜᱟᱣᱱᱟ ᱢᱤᱪᱷᱤᱞ, ᱫᱷᱤᱠᱠᱟᱨ ᱢᱤᱪᱷᱤᱞ, ᱚᱱᱟ ᱱᱤᱛᱚᱜ ᱦᱮᱡ ᱟᱠᱟᱱᱟ᱾ ᱦᱮᱸ, ᱱᱤᱛᱚᱜ ᱦᱩᱭᱩᱜ ᱠᱟᱱᱟ ᱟᱞᱮ ᱡᱟᱦᱟᱸᱭ ᱨᱟᱢᱯᱩᱨ ᱦᱟᱴ ᱨᱮ ᱡᱟᱦᱟᱸᱭ ᱛᱤᱨᱞᱟᱹ, ᱡᱟᱦᱟᱸᱭ ᱫᱚ ᱟᱨ ᱢᱟᱱᱮ ᱠᱞᱟᱥ 7 ᱨᱮᱱ ᱡᱟᱦᱟᱸᱭ ᱯᱟᱹᱴᱷᱩᱣᱟᱹ ᱟᱨ ᱢᱟᱹᱭ, ᱩᱱᱤ ᱡᱟᱦᱟᱸᱭ ᱢᱟᱪᱮᱫ ᱱᱚᱝᱠᱟ ᱱᱤᱨᱜᱷᱤᱱ ᱜᱷᱚᱴᱚᱱᱟ ᱡᱟᱦᱟᱸᱭ ᱜᱷᱚᱴᱟᱣ ᱠᱟᱜᱼᱟ, ᱡᱟᱦᱟᱸ ᱫᱚ ᱡᱳᱣᱱᱚ ᱦᱮᱱᱚᱥᱛᱟ ᱡᱟᱦᱟᱸ ᱠᱚ ᱢᱮᱛᱟᱜ ᱠᱟᱱᱟ, ᱠᱷᱩᱱ ᱠᱟᱛᱮ ᱫᱷᱚᱨᱥᱚᱱ ᱠᱟᱫᱮᱭᱟᱭ, ᱚᱱᱟ ᱞᱟᱹᱜᱤᱫ ᱩᱱᱤᱭᱟᱜ ᱟᱞᱮ ᱠᱚᱲᱟ ᱠᱚᱴᱷᱮᱱ ᱠᱷᱚᱱ ᱫᱟᱹᱵᱤ ᱞᱮ ᱡᱟᱱᱟᱣ ᱮᱫᱟ, ᱩᱱᱤᱭᱟᱜ ᱞᱚᱜᱚᱱ ᱛᱮ ᱞᱚᱜᱚᱱ ᱯᱷᱟᱸᱥᱤ ᱦᱩᱭᱩᱜ ᱢᱟ᱾ জবাব চাই, জবাব দাও। জবাব চাই, জবাব দাও। ᱛᱮᱦᱮᱧ ᱧᱮᱞ ᱛᱟᱵᱚᱱ ᱯᱮ, ᱱᱚᱜᱼᱚᱭ ᱡᱟᱫᱚᱵᱯᱩᱨ ᱨᱮᱱᱟᱜ 8B bus stand ᱠᱷᱚᱱ ᱡᱟᱦᱟᱸ ᱨᱮᱞᱤ ᱮᱦᱚᱵ ᱟᱠᱟᱱᱟ, ᱯᱨᱚᱛᱤᱵᱟᱫ ᱢᱤᱪᱷᱤᱞ ᱡᱟᱦᱟᱸ ᱮᱦᱚᱵ ᱟᱠᱟᱱᱟ, ᱡᱚᱛᱚ ᱠᱷᱚᱱ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ ᱱᱚᱣᱟ, ᱛᱮᱦᱮᱧ ᱱᱚᱰᱮ ᱡᱚᱠᱷᱚᱱ ᱢᱤᱪᱷᱤᱞ ᱪᱟᱞᱟᱜ ᱠᱟᱱᱟ, ᱟᱞᱮᱭᱟᱜ ᱛᱟᱭᱚᱢ ᱨᱮ ᱯᱨᱟᱭ 500 ᱜᱟᱱ ᱵᱟᱭᱤᱠ ᱮᱵᱚᱝ ᱴᱮᱠᱥᱤ, ᱵᱟᱥ᱾ ᱱᱚᱜᱼᱚᱭ ᱛᱚᱨᱟ ᱧᱮᱞ ᱛᱟᱵᱚᱱ ᱯᱮ, ᱟᱞᱮ ᱫᱚ ᱛᱮᱦᱮᱧ ᱫᱚ ᱱᱚᱰᱮ ᱫᱚᱞᱮ ᱠᱚᱢ ᱜᱮᱭᱟ ᱛᱚ, ᱚᱱᱟ ᱠᱷᱟᱹᱛᱤᱨ ᱛᱮ ᱱᱩᱠᱩ ᱦᱚᱲ ᱪᱮᱫ ᱞᱮᱠᱟ ᱠᱚ ᱛᱟᱭᱚᱢ ᱨᱮᱠᱚ ᱛᱤᱸᱜᱩ ᱟᱠᱟᱱᱟ, ᱱᱩᱠᱩ ᱧᱮᱞ ᱠᱚᱯᱮ᱾ ᱟᱥᱚᱜ ᱟᱹᱧ ᱱᱩᱠᱩ ᱫᱚ ᱫᱤᱠᱩ ᱠᱟᱱᱟ ᱠᱚ, ᱚᱱᱟ ᱠᱷᱟᱹᱛᱤᱨ ᱛᱮ ᱵᱟᱠᱚ ᱥᱚᱡᱽᱡᱚ ᱫᱟᱲᱮᱭᱟᱜ ᱠᱟᱱᱟ, ᱵᱟᱠᱚ ᱥᱚᱡᱽᱡᱚ ᱫᱟᱲᱮᱭᱟᱜ ᱠᱟᱱᱟ ᱪᱮᱫ ᱞᱮᱠᱟ ᱠᱚ ᱟᱠᱚᱴ ᱟᱠᱟᱱᱟ᱾ ᱟᱡ ᱦᱩᱲᱟᱹ ᱱᱚᱰᱮ ᱦᱚᱨᱱ ᱠᱚ ᱪᱟᱹᱞᱩᱭᱮᱫᱟ, ᱢᱮᱱᱠᱷᱟᱱ ᱥᱟᱱᱛᱟᱲᱟᱜ ᱫᱚ ᱚᱱᱟ ᱠᱷᱟᱹᱛᱤᱨ ᱛᱮ ᱵᱟᱠᱚ ᱵᱩᱡᱽ ᱫᱟᱲᱮᱭᱟᱜᱼᱟ᱾ ᱥᱟᱱᱛᱟᱲ ᱫᱚᱢ ᱜᱚᱡ ᱮᱱ, ᱮᱢ ᱟᱫ ᱮᱱ, ᱮᱢ ᱡᱟᱦᱟᱸ ᱪᱤᱠᱟᱹᱭᱮᱱ ᱜᱮ, ᱱᱩᱠᱩ ᱫᱤᱠᱩᱣᱟᱜ ᱫᱚ ᱪᱮᱫ ᱦᱚᱸ ᱵᱟᱝ ᱪᱤᱠᱟᱹᱜ ᱠᱟᱱ ᱛᱟᱠᱚᱣᱟ᱾ ᱱᱩᱱᱟᱹᱜ ᱠᱚ ᱦᱚᱨᱱ ᱠᱚ ᱦᱚᱨᱱ ᱮᱫᱟ, ᱱᱩᱱᱟᱹᱜ ᱠᱚ ᱦᱚᱨᱱ ᱠᱮᱫᱟ, ᱢᱟᱱᱮ ᱪᱮᱫ ᱤᱧ ᱞᱟᱹᱭᱟ, ᱡᱮᱱᱚ ᱚᱱᱟ ᱵᱚᱛᱚᱨ ᱛᱮ ᱟᱞᱮ ᱞᱮ ᱫᱟᱹᱲ ᱢᱟ᱾ ᱢᱮᱱᱠᱷᱟᱱ ᱟᱞᱮ ᱫᱚ ᱠᱚᱢ ᱜᱮᱞᱮ ᱛᱟᱦᱮᱸ ᱠᱟᱱᱟ, ᱠᱚᱢ ᱫᱷᱟᱨᱟ ᱜᱮᱞᱮ ᱛᱟᱦᱮᱸ ᱠᱟᱱᱟ, 50 ᱡᱚᱱ ᱜᱟᱱ᱾ ᱢᱟᱹᱨ ᱚᱸᱰᱮ ᱜᱮᱞᱮ ᱫᱩᱲᱩᱵ ᱫᱚ᱾ ᱫᱤᱠᱩ ᱟᱨ ᱥᱟᱱᱛᱟᱲᱟᱜ ᱯᱷᱟᱨᱟᱠ ᱱᱚᱜᱼᱚᱭ ᱱᱚᱰᱮ ᱜᱮ᱾ ᱫᱤᱠᱩ ᱟᱨ ᱥᱟᱱᱛᱟᱲᱟᱜ ᱡᱟᱦᱟᱸ ᱯᱷᱟᱨᱟᱠ, ᱱᱚᱣᱟ ᱡᱩᱫᱤ ᱛᱮᱦᱮᱧ ᱵᱟᱵᱚᱱ ᱵᱩᱡᱷᱟᱹᱣ ᱫᱟᱲᱮᱭᱟᱜᱼᱟ, ᱵᱩᱡᱽ ᱠᱟᱜ ᱛᱟᱵᱚᱱ ᱯᱮ, ᱡᱟᱦᱟᱸᱭ ᱦᱚᱲ ᱫᱤᱠᱩᱜ ᱞᱟᱹᱜᱤᱫᱚᱜ ᱠᱟᱱ ᱛᱟᱵᱚᱱᱟᱯᱮ, ᱡᱟᱦᱟᱸᱭ ᱦᱚᱲ ᱠᱚ ᱛᱮᱦᱮᱧ ᱱᱚᱣᱟ ᱥᱟᱱᱛᱟᱲᱟᱜ ᱡᱟᱹᱛᱤᱭᱚ ᱡᱟᱹᱛᱤᱭᱟᱹᱨᱤ ᱥᱚᱛᱛᱟ ᱦᱤᱲᱤᱧ ᱠᱟᱛᱮ ᱩᱛᱱᱟᱹᱣᱟᱱ ᱰᱟᱦᱟᱨ ᱛᱮ ᱛᱟᱲᱟᱢ ᱥᱟᱱᱟᱭᱮᱫ ᱯᱮᱭᱟ, ᱡᱟᱦᱟᱸᱭ ᱠᱚ ᱛᱮᱦᱮᱧ ᱨᱟᱡᱽᱟᱹᱨᱤ ᱫᱚᱞ ᱨᱮ ᱵᱚᱞᱚ ᱠᱟᱛᱮ, ᱡᱟᱦᱟᱸ ᱫᱚᱞ ᱜᱮ ᱩᱱᱠᱩ ᱫᱚᱠᱚ ᱦᱩᱭ ᱫᱟᱲᱮᱭᱟᱜᱼᱟ, TMC ᱦᱩᱭ ᱫᱟᱲᱮᱭᱟᱜᱼᱟ, BJP ᱦᱩᱭ ᱫᱟᱲᱮᱭᱟᱜᱼᱟ, CPM ᱦᱩᱭ ᱫᱟᱲᱮᱭᱟᱜᱼᱟ, ᱟᱯᱮ ᱩᱛᱱᱟᱹᱣ ᱯᱮ ᱠᱚᱭ ᱠᱟᱱᱟ, ᱨᱮᱸᱜᱮᱡ ᱫᱟᱯᱟᱞ ᱥᱟᱱᱟᱭᱮᱫ ᱯᱮᱭᱟ, ᱢᱮᱱᱠᱷᱟᱱ ᱵᱩᱡᱽ ᱠᱟᱜ ᱯᱮ, ᱟᱯᱮ ᱴᱷᱮᱱ ᱦᱚᱸ ᱫᱤᱠᱩ ᱫᱚ ᱫᱤᱠᱩ ᱠᱟᱱᱟ ᱠᱚ, ᱱᱚᱣᱟ ᱠᱟᱛᱷᱟ ᱵᱩᱡᱽ ᱞᱟᱜᱟᱜᱼᱟ᱾ ᱟᱞᱮ ᱠᱤᱱᱛᱩ ᱵᱟᱨ ᱵᱟᱨ ᱡᱟᱦᱟᱸ ᱠᱟᱛᱷᱟ ᱢᱮᱱ ᱥᱟᱱᱟᱭᱮᱫ ᱞᱮ ᱛᱟᱦᱮᱸᱫ, ᱡᱮ ᱛᱮᱦᱮᱧ ᱡᱩᱫᱤ ᱟᱨᱡᱤ ᱠᱚᱨ ᱨᱮ ᱡᱷᱚᱛᱚ ᱦᱚᱲ, ᱟᱞᱮ ᱯᱟᱹᱴᱷᱩᱣᱟᱹ ᱜᱟᱶᱛᱟ ᱱᱚᱣᱟ 8B bus stand ᱨᱮᱜᱮ ᱯᱟᱹᱴᱷᱩᱣᱟᱹ ᱜᱟᱶᱛᱟ ᱯᱟᱦᱴᱟ ᱠᱷᱚᱱ ᱟᱨᱡᱤ ᱠᱚᱨ ᱞᱟᱹᱭᱛᱮ ᱢᱤᱪᱷᱤᱞ ᱞᱮᱫᱟᱭ᱾ ᱛᱮᱦᱮᱧ ᱱᱚᱣᱟ ᱯᱟᱹᱴᱷᱩᱣᱟᱹ ᱜᱟᱶᱛᱟ ᱡᱚᱠᱷᱚᱱ ᱱᱚᱣᱟ ᱨᱟᱢᱯᱩᱨᱦᱟᱴ ᱨᱮᱱᱟᱜ ᱜᱷᱚᱴᱚᱱᱟ, ᱵᱚᱲᱜᱮᱲᱤᱭᱟ ᱨᱮᱱᱟᱜ ᱜᱷᱚᱴᱚᱱᱟ, ᱚᱱᱟ ᱥᱟᱶ ᱥᱟᱶᱛᱮ ᱯᱟᱛᱨᱚ ᱥᱟᱭ ᱨᱮᱱᱟᱜ ᱜᱷᱚᱴᱚᱱᱟ ᱥᱟᱢᱟᱝ ᱠᱟᱛᱮ ᱡᱚᱠᱷᱚᱱᱮ ᱢᱤᱪᱷᱤᱞ ᱠᱚᱨᱟᱣ ᱮᱫᱟ, ᱚᱸᱰᱮ ᱠᱤᱱᱛᱩ ᱢᱤᱫᱴᱟᱝ ᱦᱚᱸ ᱫᱤᱠᱩ ᱦᱚᱲ ᱠᱤᱱᱛᱩ ᱱᱚᱰᱮ ᱵᱟᱠᱚ ᱥᱚᱦᱚᱨ ᱥᱮᱴᱮᱨ ᱟᱠᱟᱱᱟ᱾ ᱯᱷᱟᱨᱟᱠ ᱫᱚ ᱱᱚᱣᱟ ᱠᱟᱱᱟ, ᱱᱚᱣᱟ ᱠᱟᱛᱷᱟ ᱥᱟᱱᱛᱟᱲ ᱵᱩᱡᱷᱟᱹᱣ ᱫᱚᱨᱠᱟᱨ, ᱟᱹᱫᱤᱵᱟᱹᱥᱤ ᱦᱚᱲ ᱵᱩᱡᱷᱟᱹᱣ ᱫᱚᱨᱠᱟᱨ᱾ ᱛᱮᱦᱮᱧ ᱡᱩᱫᱤ ᱱᱚᱣᱟ ᱠᱟᱛᱷᱟ ᱵᱟᱵᱚᱱ ᱵᱩᱡᱷᱟᱹᱣ ᱫᱟᱲᱮᱭᱟᱜᱼᱟ, ᱵᱩᱡᱽ ᱠᱟᱜ ᱯᱮ, ᱥᱟᱹᱨᱤ ᱩᱛᱱᱟᱹᱣ ᱫᱚ ᱟᱵᱚ ᱴᱷᱮᱱ ᱴᱷᱟᱠᱮᱫᱚᱜ ᱜᱮᱭᱟ ᱢᱤᱫ ᱫᱤᱱ᱾ ᱡᱟᱦᱟᱸ ᱛᱤᱱᱟᱹᱜ ᱜᱮ ᱛᱮᱦᱮᱧ ᱟᱵᱚᱨᱮᱱ ᱮᱢᱮᱞᱮ, ᱮᱢᱯᱤ ᱡᱟᱦᱟᱸᱭ ᱜᱮ ᱟᱯᱮ ᱯᱮ ᱛᱟᱦᱮᱸ ᱠᱟᱱ, ᱡᱟᱦᱟᱸ ᱨᱮᱜᱮ ᱢᱮᱱᱟᱜ ᱯᱮ, ᱟᱯᱮ ᱡᱩᱫᱤ ᱯᱮ ᱢᱮᱱᱟ, ᱟᱯᱮ ᱡᱩᱫᱤ ᱯᱮ ᱢᱚᱱᱮᱭᱟ ᱡᱮ ᱟᱞᱮ ᱫᱚ ᱯᱟᱨᱴᱤ ᱠᱟᱛᱮ ᱯᱚᱠᱮᱴ ᱞᱮ ᱯᱩᱨᱟᱹᱣᱮᱫ ᱛᱟᱞᱮᱭᱟ, ᱛᱟᱦᱞᱮ ᱵᱩᱡᱽ ᱠᱟᱜ ᱯᱮ, ᱥᱟᱱᱛᱟᱲ ᱡᱟᱹᱛᱟᱜ ᱩᱛᱱᱟᱹᱣ ᱫᱚ ᱛᱤᱥ ᱦᱚᱸ ᱵᱟᱝ ᱦᱩᱭᱩᱜᱼᱟ ᱟᱨ ᱥᱟᱱᱛᱟᱲ ᱡᱟᱹᱛᱟᱜ ᱞᱚᱦᱚᱢ ᱦᱚᱸ ᱛᱤᱥ ᱦᱚᱸ ᱵᱟᱯᱮ ᱟᱠᱚᱴ ᱫᱟᱲᱮᱭᱟᱜᱼᱟ᱾ ᱠᱷᱟᱱ ᱱᱚᱜᱼᱚ ᱱᱚᱣᱟ ᱜᱮ ᱛᱮᱦᱮᱧᱟᱜ ᱱᱚᱰᱮ ᱱᱚᱡᱤᱨ, ᱦᱟᱦᱟᱲᱟ ᱜᱮ ᱛᱮᱦᱮᱧ ᱤᱧ ᱵᱩᱡᱽ ᱠᱮᱫᱟ ᱤᱧ ᱦᱚᱸ ᱱᱚᱣᱟ ᱢᱤᱪᱷᱤᱞ ᱨᱮ ᱡᱳᱜᱽ ᱠᱟᱛᱮ, ᱱᱚᱰᱮ ᱥᱮᱴᱮᱨ ᱠᱟᱛᱮ, ᱱᱚᱜᱼᱚ ᱱᱩᱱᱟᱹᱜ ᱵᱤᱵᱷᱮᱫ ᱫᱤᱠᱩ ᱟᱨ ᱥᱟᱱᱛᱟᱲ ᱛᱟᱞᱟᱨᱮ ᱢᱮᱱᱟᱜᱼᱟ, ᱱᱚᱣᱟ ᱫᱚ ᱟᱨ ᱢᱤᱫ ᱫᱷᱟᱣ ᱛᱮᱦᱮᱧ ᱤᱧ ᱯᱨᱚᱢᱟᱱ ᱤᱧᱤᱧ ᱧᱟᱢ ᱠᱮᱫᱟ᱾ ᱠᱟᱨᱚᱱ ᱢᱟ ᱮᱱᱠᱷᱟᱱ ᱱᱚᱝᱠᱟ ᱜᱮ ᱥᱟᱱᱟᱢ ᱯᱟᱠᱟᱲ ᱨᱮ ᱥᱟᱱᱛᱟᱲ ᱛᱟᱞᱟᱨᱮ ᱡᱩᱫᱤ ᱡᱟᱹᱛᱤᱭᱟᱹᱨᱤ ᱡᱩᱢᱤᱫ ᱵᱟᱝ ᱛᱮᱭᱟᱨ ᱨᱟᱠᱟᱵᱼᱟ, ᱥᱟᱱᱟᱢ ᱯᱟᱠᱟᱲ ᱨᱮ ᱥᱟᱱᱛᱟᱲ ᱡᱟᱹᱛ ᱛᱟᱞᱟᱨᱮ, ᱟᱹᱫᱤᱵᱟᱹᱥᱤ ᱠᱚ ᱛᱟᱞᱟᱨᱮ ᱡᱩᱫᱤ ᱵᱩᱫᱽᱫᱷᱤ ᱫᱤᱯᱛᱚ ᱢᱤᱫᱴᱟᱝ ᱡᱩᱢᱤᱫ ᱵᱟᱝ ᱛᱮᱭᱟᱨ ᱨᱟᱠᱟᱵᱼᱟ, ᱵᱩᱡᱽ ᱠᱟᱜ ᱯᱮ, ᱟᱯᱮᱭᱟᱜ, ᱟᱵᱚᱣᱟᱜ ᱢᱚᱨᱚᱱ ᱫᱚ ᱠᱤᱱᱛᱩ ᱫᱚᱢᱮ ᱥᱟᱦᱟᱨ ᱫᱚ ᱵᱟᱹᱪᱩᱜᱼᱟ᱾ ᱤᱜᱳ ᱴᱤᱜᱳ ᱦᱤᱲᱤᱧ ᱠᱟᱛᱮ ᱵᱩᱡᱽ ᱞᱟᱜᱟᱜᱼᱟ, ᱢᱤᱫᱴᱟᱝ ᱵᱩᱫᱽᱫᱷᱤ ᱫᱤᱯᱛᱚ ᱡᱩᱢᱤᱫ ᱢᱤᱫᱴᱟᱝ ᱫᱚᱨᱠᱟᱨᱚᱜᱼᱟ᱾ ᱚᱱᱟ ᱵᱩᱫᱽᱫᱷᱤ ᱫᱤᱯᱛᱚ ᱡᱩᱢᱤᱫ ᱡᱩᱫᱤ ᱵᱟᱝ ᱛᱮᱭᱟᱨᱚᱜᱼᱟ, ᱛᱟᱦᱚᱞᱮ ᱠᱷᱟᱱ ᱠᱤᱱᱛᱩ ᱟᱵᱚ ᱛᱤᱥ ᱦᱚᱸ ᱟᱵᱚ ᱞᱮᱠᱟ ᱠᱟᱛᱮ ᱵᱟᱵᱚᱱ ᱵᱟᱧᱪᱟᱣ ᱫᱟᱲᱮᱭᱟᱜᱼᱟ᱾ ᱵᱩᱡᱽ ᱠᱟᱜ ᱦᱩᱭᱩᱜᱼᱟ, ᱡᱚᱠᱷᱚᱱ ᱯᱚᱱᱚᱛ ᱨᱮ ᱥᱮᱸᱜᱮᱞ ᱫᱷᱚᱨᱟᱣ ᱠᱟᱱᱟ, ᱟᱵᱚ ᱚᱲᱟᱜ ᱠᱚᱦᱚᱸ ᱱᱚᱣᱟ ᱫᱚ ᱟᱛᱟᱨᱚᱜᱼᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱱᱚᱣᱟ ᱥᱟᱹᱨᱤ ᱦᱚᱵᱚᱨ ᱠᱟᱛᱮ ᱜᱮ ᱛᱮᱦᱮᱧ ᱟᱵᱚ ᱵᱟᱧᱪᱟᱣ ᱞᱟᱜᱟᱣ ᱵᱚᱱᱟ᱾ ᱵᱟᱝᱠᱷᱟᱱ শেয়াল কুকুরেরা তাদের এইভাবে ছিঁড়ে খাবে, তাদের এই চিন্তাটা মাথায় আসেই না। তারা আপন মনে নিশ্চিন্তে মেয়েদের পাঠিয়ে দেয়। তারপরে এরকম শিক্ষকেরা অমানুষ শিক্ষক, এদেরকে মানুষ বলাটাও ভুল। এরা শিক্ষিত সমাজের এক একটা কীট। এই কীটদের এই সমাজ থেকে সরিয়ে দেওয়াটাই আমাদের একমাত্র লক্ষ্য। আমরা অপরাধীদের ফাঁসি চাই, এটাই আমাদের একমাত্র লক্ষ্য। আমি আমার ছোট বক্তব্য এখানে শেষ করছি।